ᱦᱩᱰᱤᱧ ᱵᱚᱦᱚᱜ ᱫᱚ ᱦᱩᱰᱤᱧ ᱜᱮ ᱩᱭᱦᱟᱹᱨᱟᱭ, ᱵᱚᱦᱚᱜ ᱢᱟᱨᱟᱝ ᱵᱟᱭ ᱛᱟᱦᱮᱱᱟ᱾ ᱤᱱᱟᱹᱠᱷᱟᱱ ᱦᱟᱯᱮᱱ ᱫᱤᱱ ᱨᱮᱭᱟᱜ ᱠᱟᱛᱷᱟ ᱫᱚ ᱵᱟᱭ ᱵᱤᱪᱟᱹᱨ ᱫᱟᱲᱮᱭᱟᱜᱼᱟ᱾ ᱛᱚ ᱟᱵᱚ ᱱᱤᱛ ᱡᱟᱦᱟᱸ ᱵᱤᱪᱟᱹᱨ ᱫᱷᱟᱨᱟ ᱵᱚ ᱵᱮᱱᱟᱣ ᱟᱠᱟᱫᱼᱟ, ᱟᱹᱫᱤᱵᱟᱹᱥᱤ ᱥᱚᱢᱟᱡᱽ ᱠᱚ ᱵᱟᱧᱪᱟᱣ ᱞᱟᱹᱜᱤᱫ ᱵᱚ ᱩᱭᱦᱟᱹᱨ ᱟᱠᱟᱫᱼᱟ, ᱟᱫᱚ ᱱᱚᱣᱟ ᱫᱚ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱯᱨᱚᱯᱟᱨᱴᱤ ᱫᱚ ᱵᱟᱹᱧ ᱢᱮᱱᱟ, ᱱᱚᱣᱟ ᱫᱚ ᱥᱚᱢᱟᱡᱽ ᱨᱮᱭᱟᱜ ᱯᱨᱚᱯᱟᱨᱴᱤ ᱠᱟᱱᱟ᱾ ᱵᱤᱪᱟᱹᱨ ᱦᱚᱸ ᱥᱚᱢᱟᱡᱽ ᱨᱮᱭᱟᱜ ᱵᱤᱪᱟᱹᱨ ᱠᱟᱱᱟ᱾ ᱟᱨ ᱱᱚᱣᱟ ᱟᱹᱫᱤᱵᱟᱹᱥᱤ ᱥᱚᱢᱟᱡᱽ ᱛᱮᱦᱮᱧ ᱜᱩᱡᱩᱜ ᱥᱟᱱᱟᱭ ᱠᱟᱱᱟ, ᱟᱫᱚᱜ ᱥᱟᱱᱟᱭ ᱠᱟᱱᱟ, ᱢᱟᱱᱮ ᱚᱵᱚᱥᱛᱷᱟ ᱨᱮ ᱥᱮᱴᱮᱨ ᱟᱠᱟᱱᱟ᱾ ᱩᱱᱤ ᱟᱵᱚ ᱵᱟᱧᱪᱟᱣ ᱫᱟᱲᱮᱭᱟᱜ ᱞᱮᱠᱟᱱᱟᱜ ᱦᱚᱨ ᱰᱟᱦᱟᱨ ᱨᱟᱱ ᱵᱚ ᱵᱮᱱᱟᱣ ᱨᱟᱠᱟᱵ ᱠᱮᱜᱼᱟ᱾ ᱠᱤᱪᱷᱩ ᱜᱟᱱ ᱦᱚᱲ ᱠᱚ ᱵᱤᱨᱳᱫᱷᱮᱜᱼᱟ᱾ ᱟᱫᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱝᱜᱚᱴᱷᱚᱱ ᱠᱷᱚᱱ ᱥᱚᱢᱟᱡᱽ ᱵᱮᱱᱟᱣ ᱠᱟᱹᱢᱤ ᱨᱮᱵᱚ ᱞᱟᱜᱟᱣ ᱠᱮᱫ, ᱡᱮ ᱟᱵᱚ ᱜᱮ ᱥᱚᱢᱟᱡᱽ ᱵᱚ ᱵᱮᱱᱟᱜ᱾ ᱟᱨ ᱱᱚᱣᱟ ᱢᱟᱨᱮ ᱥᱚᱢᱟᱡᱽ, ᱢᱟᱱᱮ ᱢᱟᱨᱮ ᱵᱤᱪᱟᱹᱨ ᱫᱷᱟᱨᱟ ᱛᱮ ᱛᱤᱸᱜᱩ ᱟᱠᱟᱱ ᱥᱚᱢᱟᱡᱽ ᱜᱩᱡᱩᱜᱼᱟ᱾ ᱟᱫᱚ ᱱᱚᱣᱟ ᱠᱟᱛᱷᱟ ᱟᱯᱮ ᱠᱚ ᱤᱧ ᱞᱟᱹᱭ ᱥᱟᱱᱟ ᱠᱤᱫᱤᱧᱟ ᱡᱮ ᱱᱚᱣᱟ ᱟᱵᱚ ᱡᱮᱛᱮ ᱦᱚᱲ ᱵᱤᱪᱟᱹᱨ ᱯᱮ, ᱱᱚᱣᱟᱛᱮ ᱟᱵᱚᱣᱟᱜ ᱥᱯᱤᱰ ᱵᱟᱲᱦᱟᱜᱼᱟ, ᱮᱨᱤᱭᱟ ᱵᱟᱲᱦᱟᱜᱼᱟ᱾ ᱟᱨ ᱟᱹᱰᱤ ᱥᱟᱸᱜᱮ ᱦᱚᱲ ᱫᱚ ᱞᱟᱡᱟᱣ ᱛᱮ, ᱵᱚᱛᱚᱨ ᱛᱮ, ᱟᱨ ᱵᱟᱝᱠᱷᱟᱱ ᱟᱴᱷᱟ ᱵᱩᱫᱽᱫᱷᱤ ᱨᱮᱲᱦᱟ ᱛᱮ, ᱚᱱᱟ ᱜᱮᱛᱚᱭᱟ ᱱᱚᱣᱟ ᱠᱚ ᱨᱚᱲ ᱵᱚ ᱮᱦᱚᱵ ᱞᱮᱠᱷᱟᱱ ᱯᱟᱪᱮᱫ ᱥᱟᱞᱠᱷᱟᱱ ᱢᱩᱨᱢᱩᱣᱟᱜ ᱜᱮ ᱧᱩᱛᱩᱢ ᱦᱩᱭᱩᱜᱼᱟ᱾ ᱟᱫᱚ ᱱᱚᱝᱠᱟ ᱱᱚᱣᱟ ᱠᱚ ᱦᱩᱰᱤᱧ ᱩᱭᱦᱟᱹᱨ, ᱦᱩᱰᱤᱧ ᱵᱚᱦᱚᱜ ᱠᱟᱨᱚᱱ ᱛᱮ ᱱᱚᱝᱠᱟ ᱛᱟᱦᱮᱱᱟ᱾ ᱟᱫᱚ ᱟᱵᱚ ᱱᱚᱣᱟ ᱵᱚ ᱵᱤᱥᱛᱟᱨᱟ᱾ ᱱᱚᱣᱟ ᱨᱮ ᱨᱚᱵᱤᱱ ᱢᱟᱱᱰᱤ ᱥᱮᱛᱟᱜ ᱮ ᱢᱤᱛᱟᱹᱧ ᱠᱟᱱ ᱛᱟᱦᱮᱸᱫ, ᱟᱵᱚᱨᱮᱱ ᱛᱤᱱᱟᱹᱜ ᱜᱟᱱ ᱦᱚᱲ ᱠᱚᱧ ᱜᱟᱞᱢᱟᱨᱟᱣᱮᱫ ᱠᱚ ᱛᱟᱦᱮᱸᱫ, ᱪᱮ ᱵᱚ ᱜᱟᱞᱢᱟᱨᱟᱣ ᱠᱚᱣᱟ ᱥᱮ, ᱟᱫᱚ ᱩᱱᱠᱩᱣᱟᱜ ᱢᱮᱱ, ᱟᱨᱮ ᱱᱩᱠᱩ ᱠᱚᱵᱚ ᱟᱹᱜᱩ ᱞᱮᱠᱷᱟᱱ ᱥᱚᱝᱜᱚᱴᱷᱚᱱ ᱠᱚ ᱵᱟᱹᱲᱤᱡᱟ ᱛᱟᱵᱚ᱾ ᱟᱫᱚ ᱤᱧᱟᱹᱜ ᱢᱮᱱ, ᱱᱩᱠᱩ ᱫᱚ ᱟᱹᱜᱩ ᱨᱮᱭᱟᱜ ᱩᱱᱟᱹᱜ ᱞᱟᱹᱠᱛᱤ ᱫᱚ ᱵᱟᱹᱱᱩᱜᱼᱟ, ᱞᱮᱠᱤᱱ ᱵᱤᱪᱟᱹᱨ ᱦᱟᱹᱴᱤᱧ ᱨᱮᱭᱟᱜ ᱞᱟᱹᱠᱛᱤ ᱢᱮᱱᱟᱜᱼᱟ, ᱵᱤᱪᱟᱹᱨ ᱥᱟᱞᱟᱜ ᱜᱟᱛᱮ ᱠᱚᱨᱮᱱᱟᱜ ᱞᱟᱹᱠᱛᱤ ᱢᱮᱱᱟᱜᱼᱟ᱾ ᱤᱱᱟᱹᱠᱷᱟᱱ ᱟᱠᱚᱣᱟᱜ ᱥᱚᱝᱜᱚᱴᱷᱚᱱ ᱠᱷᱚᱱ ᱦᱚᱸᱛᱚ ᱱᱚᱣᱟ ᱠᱟᱛᱷᱟ ᱠᱚᱠᱚ ᱨᱚᱲ ᱫᱟᱲᱮᱭᱟᱜᱼᱟ᱾ ᱟᱨ ᱡᱚᱠᱷᱚᱱ ᱵᱚ ᱟᱸᱡᱚᱢ ᱠᱚᱣᱟ ᱡᱮ ᱟᱠᱚ ᱦᱚᱸ ᱟᱵᱚ ᱞᱮᱠᱟᱱᱟᱜ ᱨᱚᱲ ᱜᱮᱠᱚ ᱨᱚᱲᱮᱫᱼᱟ, ᱤᱱᱟᱹᱠᱷᱟᱱ ᱮᱴᱟᱜ ᱥᱚᱝᱜᱚᱴᱷᱚᱱ ᱠᱚ ᱡᱮ ᱠᱟᱹᱢᱤ ᱨᱮᱦᱚᱸ ᱤᱱᱟᱹ ᱠᱟᱛᱷᱟ ᱜᱮ, ᱟᱵᱚ ᱥᱟᱞᱟᱜ ᱢᱮᱥᱟ ᱠᱟᱛᱮ ᱦᱚᱸ ᱠᱟᱹᱢᱤ ᱨᱮᱦᱚᱸ ᱤᱱᱟᱹ ᱠᱟᱛᱷᱟ ᱜᱮ᱾ ᱟᱫᱚ ᱚᱱᱟᱛᱮ ᱟᱯᱮ ᱠᱚ ᱤᱧ ᱱᱚᱣᱟ ᱞᱟᱹᱭ ᱥᱟᱱᱟᱧᱟ ᱪᱮ ᱡᱟᱦᱟᱱᱟᱜ ᱪᱤᱱᱛᱟᱹ ᱨᱮᱭᱟᱜ, ᱵᱚᱛᱚᱨᱚᱜ ᱨᱮᱭᱟᱜ ᱵᱟᱹᱱᱩᱜᱼᱟ᱾ ᱟᱵᱚ ᱫᱚ ᱢᱤᱫᱴᱟᱝ ᱵᱤᱪᱟᱹᱨ ᱫᱷᱟᱨᱟ ᱵᱚ ᱥᱟᱵ ᱠᱮᱴᱮᱡ ᱠᱮᱜᱼᱟ ᱨᱟᱱ ᱞᱮᱠᱟ, ᱚᱱᱟ ᱚᱱᱩᱥᱟᱨ ᱜᱮᱵᱚ ᱠᱟᱹᱢᱤᱭᱟ᱾ ᱟᱨ ᱱᱩᱠᱩ ᱮᱴᱟᱜᱟᱜ ᱠᱚ ᱨᱚᱲ ᱠᱷᱟᱱ ᱚᱱᱟ ᱫᱚ ᱟᱠᱚᱣᱟᱜ ᱯᱨᱚᱵᱞᱮᱢ ᱠᱟᱱᱟ, ᱟᱵᱚᱣᱟᱜ ᱯᱨᱚᱵᱞᱮᱢ ᱫᱚ ᱵᱟᱝ ᱠᱟᱱᱟ᱾ ᱟᱨ ᱟᱵᱚᱣᱟᱜ ᱥᱚᱝᱜᱚᱴᱷᱚᱱ ᱫᱚ ᱱᱤᱛᱚᱜ ᱟᱹᱰᱤ ᱠᱮᱴᱮᱡ ᱜᱮᱭᱟ᱾ ᱱᱮᱛᱟ ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ ᱟᱨ ᱴᱟᱨᱜᱮᱴ ᱠᱚ ᱯᱩᱥᱴᱟᱹᱣ ᱜᱮᱭᱟ᱾ ᱛᱚ ᱱᱚᱣᱟ ᱢᱤᱫᱴᱟᱝ ᱠᱟᱛᱷᱟ ᱟᱯᱮ ᱠᱚᱧ ᱞᱟᱹᱭ ᱥᱟᱱᱟ ᱠᱤᱫᱤᱧᱟ᱾ ᱱᱮᱠᱥᱴ ᱟᱨ ᱢᱤᱫᱴᱟᱝ ᱯᱚᱭᱮᱱᱴ ᱤᱧ ᱴᱷᱮᱱ ᱱᱚᱣᱟ, ᱛᱮᱦᱮᱧ ᱥᱳᱥᱟᱞ ᱢᱤᱰᱤᱭᱟ ᱨᱤᱧ ᱧᱮᱞᱮᱫ ᱛᱟᱦᱮᱸᱫ ᱡᱮ ᱢᱤᱫ ᱵᱟᱨ ᱦᱚᱲ ᱱᱚᱣᱟ ᱵᱟᱦᱟᱥ ᱠᱚ ᱨᱟᱠᱟᱵ ᱟᱠᱟᱫᱼᱟ, ᱟᱨᱮ ᱥᱤᱵᱩ ᱥᱚᱨᱮᱱ ᱪᱮᱫ ᱮ ᱠᱟᱹᱢᱤ ᱟᱠᱟᱫᱼᱟ? ᱵᱮᱠᱟᱨ ᱦᱚᱲ ᱠᱟᱱᱟᱭ᱾ ᱛᱚ ᱢᱤᱫ ᱵᱟᱨ ᱦᱚᱲ ᱩᱛᱛᱚᱨ ᱠᱚ ᱮᱢᱮᱜᱼᱟ, ᱵᱟᱝᱟ ᱩᱱᱤ ᱫᱚ ᱢᱟᱦᱟᱡᱚᱱ ᱠᱚ ᱥᱟᱞᱟᱜ ᱮ ᱞᱟᱹᱲᱦᱟᱹᱭ ᱞᱮᱱᱟ, ᱩᱱᱤ ᱫᱚ ᱦᱟᱺᱰᱤ ᱯᱟᱹᱨᱣᱟᱹ ᱵᱚᱱᱫᱚ ᱨᱮᱭᱟᱜ ᱮ ᱞᱟᱹᱲᱦᱟᱹᱭ ᱞᱮᱱᱟ, ᱩᱱᱤ ᱫᱚ ᱟᱞᱟᱜᱽ ᱨᱟᱡᱽ ᱨᱮᱭᱟᱜ ᱮ ᱞᱟᱹᱲᱦᱟᱹᱭ ᱞᱮᱱᱟ, ᱚᱱᱟ ᱠᱚᱜᱮ᱾ ᱟᱫᱚ ᱤᱧᱟᱹᱜ ᱦᱤᱥᱟᱹᱵ ᱛᱮᱫᱚ ᱢᱟᱦᱟᱡᱚᱱ ᱠᱚ ᱥᱟᱞᱟᱜ ᱮ ᱞᱟᱹᱲᱦᱟᱹᱭ ᱞᱮᱱᱠᱷᱟᱱ ᱱᱤᱛ ᱢᱟᱨᱟᱝ ᱢᱟᱨᱟᱝ ᱢᱟᱦᱟᱡᱚᱱ ᱠᱚ ᱥᱟᱞᱟᱜ ᱪᱮᱫᱟᱜ ᱮ ᱜᱟᱛᱮᱜ ᱠᱟᱱᱟ? ᱢᱟᱨᱟᱝ ᱢᱟᱨᱟᱝ ᱠᱳᱢᱯᱟᱱᱤ ᱠᱚ ᱠᱷᱟᱫᱟᱱ ᱠᱷᱩᱞᱟᱹᱣ ᱞᱟᱹᱜᱤᱫ ᱱᱩᱭ ᱜᱮ 1996 ᱨᱮ CNT SPT ᱠᱟᱹᱱᱩᱱ ᱮ ᱨᱟᱹᱯᱩᱫ ᱠᱮᱜᱼᱟ᱾ ᱦᱟᱺᱰᱤ ᱯᱟᱹᱨᱣᱟᱹ ᱵᱚᱱᱫᱚ ᱨᱮᱭᱟᱜ ᱮ ᱨᱚᱲ ᱞᱮᱜᱼᱟ, ᱤᱱᱟᱹᱠᱷᱟᱱ ᱱᱤᱛ ᱦᱟᱺᱰᱤ ᱯᱟᱹᱨᱣᱟᱹ ᱵᱚᱱᱫᱚ ᱨᱮᱭᱟᱜ ᱪᱮᱫᱟᱜ ᱵᱟᱭ ᱨᱚᱲᱮᱫ? ᱱᱩᱭ ᱡᱩᱫᱤ ᱡᱷᱟᱲᱠᱷᱚᱸᱰ ᱟᱞᱟᱜᱽ ᱨᱟᱡᱽ ᱞᱟᱹᱜᱤᱫ ᱤᱢᱟᱱᱫᱟᱨᱤ ᱛᱮ ᱠᱟᱹᱢᱤ ᱞᱮᱜᱼᱟᱭ, ᱤᱱᱟᱹᱠᱷᱟᱱ 3.5 ᱠᱳᱴᱤ ᱴᱟᱠᱟ ᱛᱮ ᱪᱮᱫᱟᱜ ᱡᱷᱟᱲᱠᱷᱚᱸᱰ ᱮ ᱟᱹᱠᱷᱨᱤᱧ ᱠᱮᱜᱼᱟ? ᱟᱫᱚ ᱱᱚᱣᱟ ᱠᱚᱫᱚ ᱢᱟᱨᱮ ᱠᱟᱛᱷᱟ ᱦᱩᱭᱮᱱᱟ᱾ 40-45 ᱥᱟᱞ ᱠᱷᱚᱱ JMM power ᱨᱮ ᱢᱮᱱᱟᱭᱟ᱾ 1973 ᱨᱮ JMM party ᱵᱮᱱᱟᱣ ᱟᱠᱟᱱᱟ᱾ ᱟᱨ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ᱾ ᱟᱹᱫᱤᱵᱟᱹᱥᱤ ᱥᱚᱢᱟᱡᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱪᱮ ᱥᱚᱝᱵᱤᱫᱷᱟᱱ ᱨᱮᱭᱟᱜ ᱠᱟᱹᱱᱩᱱ ᱨᱮᱭᱟᱜ ᱞᱟᱹᱜᱤᱫ ᱪᱮᱫ ᱠᱤᱱ ᱠᱟᱹᱢᱤ ᱠᱮᱫ? ᱪᱮᱫ ᱦᱚᱸ ᱵᱟᱝᱜᱮ᱾ ᱟᱫᱚ ᱱᱤᱛ ᱫᱚ ᱛᱷᱚᱲᱟ ᱯᱚᱨᱤᱥᱛᱷᱤᱛᱤ ᱵᱚᱫᱚᱞᱚᱜ ᱠᱟᱱᱟ᱾ ᱥᱤᱵᱩ ᱥᱚᱨᱮᱱ ᱵᱷᱟᱨᱥᱮᱥ ᱥᱟᱞᱠᱷᱟᱱ ᱢᱩᱨᱢᱩ ᱞᱮᱠᱟᱱᱟᱜ ᱯᱚᱨᱤᱥᱛᱷᱤᱛᱤ ᱵᱮᱱᱟᱜ ᱠᱟᱱᱟ᱾ ᱠᱟᱨᱚᱱ ᱱᱚᱣᱟ ᱥᱳᱥᱟᱞ ᱢᱤᱰᱤᱭᱟ, ᱡᱩᱢ ᱢᱤᱴᱤᱝ, ᱤᱭᱩᱴᱤᱭᱩᱵ ᱠᱚᱛᱮ ᱟᱹᱰᱤᱜᱟᱱ ᱡᱤᱱᱤᱥ ᱯᱨᱚᱪᱟᱨᱚᱜ ᱠᱟᱱᱟ᱾ ᱟᱫᱚ ᱮᱱ ᱨᱮᱦᱚᱸ ᱢᱤᱫᱴᱟᱝ ᱡᱤᱱᱤᱥ ᱱᱤᱛ ᱦᱚᱸ ᱚᱱᱟ ᱵᱮᱢᱟᱨᱤ ᱞᱮᱠᱟ ᱟᱵᱚᱣᱟᱜ ᱢᱮᱱᱟᱜᱼᱟ, ᱦᱤᱸᱥᱟᱹ ᱥᱩᱭᱟᱹ᱾ ᱟᱹᱰᱤᱜᱟᱱ ᱚᱞᱚᱜ ᱯᱟᱲᱦᱟᱜ ᱵᱩᱫᱽᱫᱷᱤᱡᱤᱵᱤ ᱠᱚᱠᱚ ᱵᱟᱰᱟᱭ ᱜᱮᱭᱟ ᱥᱮ ᱥᱟᱞᱠᱷᱟᱱ ᱢᱩᱨᱢᱩ ᱟᱵᱚᱣᱟᱜ ᱯᱟᱹᱨᱥᱤ ᱡᱤᱛᱠᱟᱹᱨᱟᱫ ᱠᱚᱣᱟᱭ, ᱰᱟᱠ ᱴᱤᱠᱤᱴ ᱮ ᱡᱤᱛᱠᱟᱹᱨᱟᱫ ᱠᱚᱣᱟ, CNT SPT ᱠᱟᱹᱱᱩᱱ ᱠᱚᱭ ᱵᱟᱧᱪᱟᱣ ᱠᱮᱜᱼᱟ, ᱯᱚᱧᱪᱟᱭᱮᱛ ᱤᱞᱮᱠᱥᱚᱱ ᱮ ᱦᱩᱭ ᱦᱚᱪᱚ ᱠᱮᱜᱼᱟ, ᱟᱨᱦᱚᱸ ᱟᱹᱰᱤ ᱞᱮᱠᱟᱱᱟᱜ ᱠᱟᱹᱢᱤ ᱠᱚ᱾ ᱟᱨ ᱱᱩᱭ ᱜᱮ ᱱᱤᱛ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱮᱱᱟᱣ ᱨᱮᱭᱟᱜ ᱠᱟᱛᱷᱟ, ᱟᱨᱦᱚᱸ CNT SPT ᱠᱟᱹᱱᱩᱱ ᱨᱟᱹᱯᱩᱫ ᱨᱮᱭᱟᱜ, ᱡᱟᱦᱟᱸ 23 ᱢᱟᱨᱪ 2021 ᱨᱮ ᱦᱮᱢᱚᱱᱛ ᱥᱚᱨᱮᱱ ᱵᱤᱫᱷᱟᱱ ᱥᱚᱵᱷᱟ ᱨᱮ ᱯᱟᱥ ᱠᱮᱜᱼᱟᱭ, ᱚᱱᱟ ᱨᱟᱡᱽᱯᱟᱞ ᱴᱷᱮᱱ ᱥᱮᱱ ᱠᱟᱛᱮ ᱧᱟᱯᱟᱢ ᱠᱟᱛᱮ ᱱᱚᱣᱟ ᱟᱵᱮᱫᱚᱱ ᱮᱢᱟᱫ ᱯᱮᱭᱟᱭ ᱪᱮ ᱚᱱᱟᱨᱮ ᱟᱞᱚᱢ ᱥᱟᱭᱤᱱᱟ᱾ ᱱᱤᱛ ᱚᱱᱠᱟ ᱜᱮ ᱜᱟᱞᱟᱛ ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮᱭᱟᱜ ᱨᱩᱞ ᱨᱮᱜᱩᱞᱮᱥᱚᱱ ᱵᱮᱱᱟᱣ ᱠᱟᱛᱮ ᱠᱚᱢᱤᱴᱤ ᱵᱮᱨᱮᱫ ᱠᱟᱫᱟᱭ, ᱚᱱᱟ ᱦᱚᱸ ᱥᱟᱞᱠᱷᱟᱱ ᱢᱩᱨᱢᱩ ᱜᱮ ᱨᱟᱥᱴᱨᱚᱯᱚᱛᱤ ᱦᱚᱸ ᱪᱤᱴᱷᱤ ᱮᱢᱟᱫ ᱯᱮᱭᱟᱭ, ᱨᱟᱡᱽᱯᱟᱞ ᱴᱷᱮᱱ ᱦᱚᱸ ᱠᱷᱚᱵᱚᱨᱮ ᱵᱷᱮᱡᱟ ᱠᱮᱜᱼᱟ᱾ ᱛᱚ ᱢᱮᱱ ᱨᱮᱭᱟᱜ ᱡᱟᱦᱟᱸ ᱜᱮ ᱢᱟᱢᱞᱟ ᱟᱹᱫᱤᱵᱟᱹᱥᱤ ᱠᱚᱣᱟᱜ ᱥᱟᱞᱠᱷᱟᱱ ᱢᱩᱨᱢᱩ ᱵᱟᱨ ᱵᱟᱨᱮ ᱨᱟᱠᱟᱵᱮᱜᱼᱟ, ᱱᱚᱣᱟ ᱫᱚ ᱯᱨᱚᱢᱟᱱᱤᱛ ᱢᱮᱱᱟᱜᱼᱟ᱾ ᱟᱨ ᱥᱤᱵᱩ ᱥᱚᱨᱮᱱ ᱫᱚ ᱱᱤᱛ ᱦᱟᱹᱵᱤᱡ ᱤᱧᱟᱹᱜ ᱦᱤᱥᱟᱹᱵ ᱛᱮ ᱢᱤᱫᱴᱟᱝ ᱦᱚᱸ ᱱᱤᱛᱤᱜᱚᱛ ᱠᱟᱹᱢᱤ, ᱡᱟᱦᱟᱸ ᱛᱟᱠ ᱠᱤ ᱦᱮᱢᱟᱱᱛ ᱥᱚᱨᱮᱱ ᱦᱚᱸ, ᱟᱨ ᱱᱚᱜᱼᱚᱭ ᱵᱤᱨ ᱵᱟᱱᱴᱟ ᱠᱚᱣᱟᱜ ᱢᱟᱢᱞᱟ, ᱨᱟᱢᱮᱥᱣᱚᱨ ᱢᱩᱨᱢᱩ ᱦᱟᱛᱭᱟᱠᱟᱱᱰ, ᱨᱩᱯᱟ ᱛᱤᱨᱠᱤ ᱦᱟᱛᱭᱟᱠᱟᱱᱰ, ᱛᱚ ᱱᱤᱛ ᱫᱚ ᱛᱷᱚᱲᱟ ᱢᱟᱦᱚᱞ ᱵᱚᱫᱚᱞᱚᱜ ᱠᱟᱱᱟ᱾ ᱛᱮᱦᱮᱧ ᱜᱮ ᱥᱳᱥᱟᱞ ᱢᱤᱰᱤᱭᱟ ᱨᱮ ᱟᱨᱦᱚᱸ ᱢᱤᱫᱴᱮᱱ ᱧᱮᱞ ᱠᱮᱜᱼᱟ, ᱛᱤᱱᱟᱹᱜ ᱜᱟᱱ ᱥᱴᱩᱰᱮᱱᱴ ᱚᱨᱜᱟᱱᱟᱭᱡᱮᱥᱚᱱ ᱠᱚ ᱚᱞ ᱟᱠᱟᱫᱼᱟ ᱡᱮ 8 ᱟᱜᱚᱥᱴ ᱠᱷᱚᱱ ᱢᱚᱦᱟᱛᱢᱟ ᱜᱟᱱᱫᱷᱤ ᱡᱟᱦᱟᱸᱭ ᱢᱮᱱ ᱞᱟᱜᱼᱟ, "ᱟᱝᱨᱮᱡᱚ ᱵᱷᱟᱨᱚᱛ ᱪᱷᱳᱲᱳ", 8 ᱟᱜᱚᱥᱴ 1942 ᱥᱟᱞ ᱨᱮ ᱟᱞᱮ ᱦᱚᱸ 8 ᱟᱜᱚᱥᱴ ᱠᱷᱚᱱ ᱱᱟᱨᱟ ᱞᱮ ᱮᱢᱟ, ᱦᱮᱢᱚᱱᱛ ᱥᱚᱨᱮᱱ ᱜᱟᱫᱽᱫᱤ ᱪᱷᱚᱲᱚ, ᱟᱢ ᱵᱮᱠᱟᱨ ᱜᱮᱭᱟᱢ, ᱡᱟᱦᱟᱸ ᱪᱩᱱᱟᱣᱤ ᱣᱟᱫᱟᱢ ᱣᱟᱫᱟ ᱞᱟᱜᱼᱟ, ᱚᱱᱟ ᱵᱟᱢ ᱯᱩᱨᱟᱹᱣ ᱠᱮᱜᱼᱟ᱾ ᱟᱫᱚ ᱱᱚᱣᱟ ᱢᱤᱫᱴᱟᱝ ᱚᱫᱽᱵᱷᱩᱛ ᱜᱷᱚᱴᱱᱟ ᱞᱮᱠᱟᱧ ᱧᱮᱞᱮᱜᱼᱟ᱾ ᱛᱤᱱᱟᱹᱜ ᱠᱚ ᱫᱟᱲᱮᱭᱟᱜᱼᱟ ᱵᱟᱠᱚ ᱫᱟᱲᱮᱭᱟᱜᱼᱟ, ᱠᱚᱢ ᱥᱮ ᱠᱚᱢ ᱥᱟᱞᱠᱷᱟᱱ ᱢᱩᱨᱢᱩ ᱟᱨ ᱟᱵᱚ ᱢᱟᱵᱚ ᱵᱤᱨᱳᱫᱷᱮᱫ ᱛᱟᱦᱮᱸᱫ ᱜᱮ᱾ ᱟᱫᱚ ᱟᱹᱰᱤ ᱜᱟᱱ ᱦᱚᱲ ᱠᱚ ᱩᱭᱦᱟᱹᱨᱟ ᱱᱩᱠᱩ ᱫᱚ ᱵᱤᱡᱮᱯᱤ ᱵᱤᱨᱳᱫᱷ ᱦᱚᱪᱚᱭᱮᱫ ᱠᱚᱣᱟ, ᱞᱮᱠᱤᱱ ᱦᱚᱲ ᱠᱚ ᱵᱟᱰᱟᱭ ᱫᱚᱨᱠᱟᱨ ᱡᱮ ᱟᱵᱚ ᱞᱟᱹᱜᱤᱫ ᱫᱚ ᱵᱤᱡᱮᱯᱤ ᱦᱚᱸᱭ ᱵᱮᱠᱟᱨ ᱜᱮᱭᱟ, ᱠᱚᱝᱜᱨᱮᱥ ᱦᱚᱸᱭ ᱵᱮᱠᱟᱨ ᱜᱮᱭᱟ, ᱡᱮᱮᱢᱮᱢ ᱦᱚᱸᱭ ᱵᱮᱠᱟᱨ ᱜᱮᱭᱟ᱾ ᱟᱨ ᱚᱱᱟ ᱛᱮᱜᱮ ᱟᱵᱚ ᱵᱟᱝᱜᱟᱞ ᱤᱞᱮᱠᱥᱚᱱ ᱨᱮ 7 ᱢᱟᱨᱪ ᱠᱷᱚᱱ ᱮᱯᱨᱤᱞ ᱢᱩᱪᱟᱹᱫ ᱦᱟᱹᱵᱤᱡ ᱤᱧ ᱟᱨ ᱢᱮᱰᱟᱢ ᱞᱟᱜᱟᱛᱟᱨ ᱵᱟᱝᱜᱟᱞ ᱞᱤᱧ ᱫᱟᱬᱟ ᱠᱮᱜᱼᱟ ᱟᱯᱮ ᱠᱚᱣᱟᱜ ᱜᱚᱲᱚ ᱛᱮ, ᱟᱨ ᱜᱚᱴᱟ ᱵᱤᱡᱮᱯᱤ ᱦᱟᱨᱟᱣ ᱨᱮᱭᱟᱜ ᱵᱚ ᱯᱨᱚᱪᱟᱨ ᱠᱮᱫ᱾ ᱪᱮᱫᱟᱜ ᱪᱮ ᱵᱤᱡᱮᱯᱤ ᱢᱮᱱᱮᱜᱼᱟ ᱡᱚᱵᱚᱨᱡᱚᱥᱛᱤ ᱟᱹᱫᱤᱵᱟᱹᱥᱤᱧ ᱦᱤᱱᱫᱩ ᱠᱚᱣᱟ, ᱟᱨ ᱢᱚᱢᱚᱛᱟ ᱵᱮᱱᱟᱨᱡᱤ ᱵᱟᱨ ᱫᱷᱟᱣ ᱪᱤᱴᱷᱤ ᱚᱞ ᱠᱟᱛᱮ ᱵᱷᱟᱨᱚᱛ ᱥᱚᱨᱠᱟᱨᱮ ᱞᱟᱹᱭᱟᱫ ᱯᱮᱭᱟ ᱡᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱢᱟᱱᱚᱛ ᱠᱟᱛᱮ ᱡᱚᱱᱚᱜᱚᱬᱱᱟ ᱨᱮ ᱥᱟᱢᱤᱞᱚᱜ ᱥᱟᱱᱟ ᱠᱚ ᱠᱟᱱᱟ᱾ ᱟᱫᱚ ᱥᱟᱨᱱᱟ ᱫᱷᱚᱨᱚᱢ ᱠᱳᱰ ᱠᱚ ᱠᱷᱚᱡᱽ ᱠᱟᱱᱟ ᱟᱫᱷᱟᱱ, ᱟᱨ ᱟᱫᱷᱟᱱ ᱥᱟᱹᱨᱤ ᱫᱷᱚᱨᱚᱢ ᱠᱳᱰ᱾ ᱛᱚ ᱟᱯᱮ ᱵᱷᱟᱨᱚᱛ ᱥᱚᱨᱠᱟᱨ ᱱᱚᱣᱟ ᱵᱤᱪᱟᱹᱨ ᱯᱮ ᱟᱨ ᱱᱩᱠᱩ ᱱᱚᱣᱟ ᱢᱟᱱᱚᱛ ᱮᱢᱟ ᱠᱚᱯᱮ᱾ ᱚᱱᱟ ᱟᱫᱷᱟᱨ ᱛᱮᱜᱮ ᱟᱵᱚ ᱢᱚᱢᱚᱛᱟ ᱵᱮᱱᱟᱨᱡᱤ ᱴᱤᱮᱢᱥᱤ ᱵᱚ ᱜᱚᱲᱚᱣᱟᱫ ᱯᱮᱭᱟ᱾ ᱛᱚ ᱡᱷᱟᱲᱠᱷᱚᱸᱰ ᱨᱮᱦᱚᱸ ᱟᱵᱚ ᱫᱚ ᱥᱤᱵᱩ ᱥᱚᱨᱮᱱ ᱪᱮ ᱦᱮᱢᱟᱱᱛ ᱥᱚᱨᱮᱱ ᱪᱮ ᱡᱮᱮᱢᱮᱢ ᱵᱚ ᱵᱤᱨᱳᱫᱷᱮ ᱠᱟᱱᱟ, ᱤᱱᱟᱹᱠᱷᱟᱱ ᱠᱟᱨᱚᱱ ᱢᱮᱱᱟᱜᱼᱟ᱾ ᱟᱨ ᱱᱚᱣᱟ ᱵᱤᱨᱳᱫᱷ ᱨᱮᱭᱟᱜ ᱫᱚ ᱱᱚᱣᱟ ᱫᱚ ᱠᱟᱨᱚᱱ ᱵᱟᱝ ᱠᱟᱱᱟ ᱪᱮ ᱵᱤᱡᱮᱯᱤ ᱵᱚ ᱥᱟᱯᱳᱨᱴ ᱮᱭᱟ᱾ ᱟᱨᱮ, ᱵᱤᱡᱮᱯᱤ ᱢᱟᱵᱚ ᱧᱮᱞ ᱟᱠᱟᱫ ᱜᱮᱭᱟ, ᱵᱤᱡᱮᱯᱤ ᱥᱚᱨᱠᱟᱨ ᱨᱮ ᱵᱟᱨ ᱫᱷᱟᱣ ᱥᱤᱮᱱᱴᱤ ᱮᱥᱯᱤᱴᱤ ᱠᱟᱹᱱᱩᱱ ᱤᱧ ᱜᱮ ᱡᱷᱟᱲᱠᱷᱚᱸᱰ ᱦᱟᱭ ᱠᱳᱨᱴ ᱨᱮ ᱨᱤᱴ ᱯᱷᱟᱭᱤᱞ ᱠᱟᱛᱮ ᱱᱩᱠᱩ ᱯᱟᱹᱰᱩ ᱠᱟᱛᱮ ᱱᱚᱣᱟᱧ ᱣᱟᱯᱚᱥ ᱦᱚᱪᱚ ᱟᱠᱟᱫ ᱠᱚᱣᱟ, ᱠᱚ ᱨᱟᱹᱯᱩᱫ ᱠᱟᱜᱼᱟ ᱟᱨ ᱟᱱᱫᱳᱞᱚᱱ ᱦᱚᱸᱵᱚ ᱟᱱᱫᱳᱞᱚᱱ ᱟᱠᱟᱫᱼᱟ᱾ ᱛᱚ ᱟᱵᱚ ᱫᱚ ᱡᱷᱟᱲᱠᱷᱚᱸᱰ ᱨᱟᱡᱽ ᱫᱚ ᱢᱤᱫᱴᱟᱝ ᱟᱹᱫᱤᱵᱟᱹᱥᱤ ᱠᱚᱣᱟᱜ ᱜᱟᱲ ᱠᱟᱱᱟ ᱢᱮᱱᱛᱮ ᱵᱚ ᱵᱟᱰᱟᱭᱟ᱾ ᱥᱟᱱᱛᱟᱲ, ᱞᱟᱲᱠᱟ, ᱢᱩᱸᱰᱟᱹ, ᱩᱨᱟᱸᱣ, ᱵᱷᱩᱢᱤᱡ, ᱡᱮᱛᱮ ᱟᱹᱫᱤᱵᱟᱹᱥᱤ ᱠᱚᱣᱟᱜ, ᱟᱨ ᱟᱹᱫᱤᱵᱟᱹᱥᱤ ᱠᱚᱣᱟᱜ ᱫᱚ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱠᱚ ᱵᱟᱧᱪᱟᱜᱼᱟ, ᱛᱚᱵᱮ ᱛᱚᱠᱚ ᱵᱟᱧᱪᱟᱜᱼᱟ᱾ ᱛᱚ ᱢᱟ ᱱᱤᱭᱟᱹ ᱠᱚᱜᱮ ᱤᱧ ᱥᱮᱫ ᱠᱷᱚᱱ ᱛᱮᱦᱮᱧ ᱵᱤᱥᱮᱥ ᱟᱯᱮ ᱠᱚ ᱞᱟᱹᱭ ᱞᱮᱠᱟᱱ ᱠᱟᱛᱷᱟ᱾ ᱥᱚᱢᱚᱭ ᱵᱚᱫᱚᱞᱚᱜ ᱠᱟᱱᱟ, ᱦᱚᱲ ᱠᱚᱣᱟᱜ ᱵᱤᱪᱟᱹᱨ ᱦᱚᱸ ᱵᱚᱫᱚᱞᱚᱜ ᱠᱟᱱᱟ, ᱞᱮᱠᱤᱱ ᱟᱵᱚᱣᱟᱜ ᱥᱯᱤᱰ ᱵᱟᱲᱦᱟᱣ ᱞᱟᱹᱜᱤᱫ ᱛᱮ ᱟᱵᱚ ᱱᱟᱣᱟ ᱱᱟᱣᱟ ᱨᱤᱥᱟᱨᱪ, ᱰᱮᱵᱷᱞᱚᱯᱢᱮᱱᱴ, ᱤᱱᱳᱵᱷᱮᱥᱚᱱ ᱟᱹᱜᱩᱛᱮ ᱦᱩᱭ ᱟᱵᱚ᱾ ᱟᱫᱚ ᱱᱚᱜᱼᱚᱭ ᱡᱮ ᱛᱮᱦᱮᱧ ᱟᱯᱮᱧ ᱵᱩᱡᱷᱟᱹᱣᱟᱫ ᱯᱮᱭᱟ ᱟᱨ ᱟᱯᱮ ᱠᱟᱹᱢᱤ ᱦᱚᱸᱯᱮ ᱮᱦᱚᱵ ᱠᱮᱜᱼᱟ, ᱡᱮᱥᱮ ᱫᱮᱣᱱᱟᱨᱟᱭᱚᱱ ᱢᱩᱨᱢᱩ ᱟᱹᱰᱤ ᱪᱮᱦᱨᱟᱭ ᱞᱟᱹᱭ ᱠᱮᱜᱼᱟ ᱡᱮ ᱞᱩᱜᱩ ᱵᱩᱨᱩ ᱜᱷᱟᱱᱴᱟ ᱵᱟᱲᱤ ᱠᱚᱢᱤᱴᱤ ᱨᱤᱱᱤᱡ ᱯᱨᱮᱥᱤᱰᱮᱱᱴ ᱮ ᱜᱟᱞᱢᱟᱨᱟᱣ ᱠᱮᱫᱮᱭᱟ, ᱵᱟᱵᱞᱤ ᱥᱚᱨᱮᱱ, ᱟᱨ ᱩᱱᱤ ᱜᱟᱞᱢᱟᱨᱟᱣ ᱱᱟᱦᱟᱜ ᱮ ᱨᱮᱵᱮᱱ ᱠᱟᱱᱟ᱾ ᱛᱚ ᱱᱚᱣᱟ ᱫᱚ ᱪᱚᱢᱚᱛᱠᱟᱨ ᱦᱩᱭ ᱫᱟᱲᱮᱭᱟᱜᱼᱟ ᱥᱮ? ᱚᱱᱠᱟᱜᱮ JMM ᱨᱤᱱᱤᱡ ᱢᱤᱫᱴᱟᱝ ᱞᱤᱰᱟᱨ ᱮ ᱜᱟᱞᱢᱟᱨᱟᱣ ᱠᱮᱫᱮᱭᱟ᱾ ᱛᱚ ᱴᱷᱤᱠ ᱚᱱᱠᱟᱜᱮ ᱛᱮᱦᱮᱧ ᱵᱤᱢᱚ ᱢᱩᱨᱢᱩ ᱟᱨ ᱡᱩᱱᱤᱭᱟᱨ ᱢᱩᱨᱢᱩ ᱠᱤᱱ ᱦᱮᱡ ᱞᱮᱱᱟ᱾ ᱤᱧ ᱢᱮᱛᱟᱫ ᱠᱤᱱᱟᱹᱧ ᱡᱮ ᱨᱟᱢᱪᱚᱸᱫᱽᱨᱚ ᱢᱩᱨᱢᱩ ᱥᱟᱞᱟᱜ ᱮᱠᱫᱚᱢ ᱜᱟᱞᱢᱟᱨᱟᱣ ᱯᱮ, ᱱᱟᱨᱮᱥ ᱥᱟᱞᱟᱜ ᱦᱚᱸ ᱜᱟᱞᱢᱟᱨᱟᱣ ᱯᱮ, ᱟᱨ ᱱᱚᱣᱟ ᱜᱮ ᱞᱟᱹᱭ ᱟᱠᱚ ᱯᱮ, ᱟᱞᱮ ᱫᱚ ᱥᱚᱢᱟᱡᱽ ᱵᱟᱧᱪᱟᱣ ᱞᱟᱹᱜᱤᱫ ᱢᱟᱱᱮ ᱨᱤᱥᱟᱨᱪ ᱠᱟᱛᱮ ᱞᱮ ᱧᱟᱢ ᱚᱰᱚᱠ ᱠᱮᱜᱼᱟ ᱡᱮ ᱱᱚᱣᱟ ᱱᱚᱣᱟ ᱵᱮᱢᱟᱨᱤ ᱟᱵᱚᱣᱟᱜ ᱵᱟᱭ ᱪᱟᱵᱟᱜ ᱵᱷᱳᱨ ᱟᱵᱚ ᱵᱟᱵᱚ ᱡᱩᱢᱤᱫ ᱫᱟᱲᱮᱭᱟᱜᱼᱟ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱵᱚ ᱵᱟᱧᱪᱟᱣ ᱫᱟᱲᱮᱭᱟᱜᱼᱟ᱾ ᱟᱵᱚ ᱠᱷᱚᱱ ᱫᱚ ᱥᱚᱢᱟᱡᱽ ᱮ ᱢᱟᱨᱟᱝ ᱜᱮᱭᱟ᱾ ᱫᱮᱞᱟ ᱵᱚᱱ ᱥᱚᱢᱟᱡᱽ ᱵᱟᱧᱪᱟᱣ ᱨᱮᱭᱟᱜ ᱵᱚ ᱠᱟᱹᱢᱤᱭᱟ᱾ ᱟᱫᱚ ᱱᱚᱣᱟ ᱦᱚᱧ ᱢᱮᱛᱟᱫ ᱠᱤᱱᱟ ᱱᱩᱠᱤᱱ ᱡᱮ ᱱᱮᱛᱟ ᱨᱮᱭᱟᱜ ᱢᱟᱢᱞᱟ ᱨᱮᱫᱚ ᱠᱚᱱᱯᱷᱤᱭᱩᱡᱚᱱ ᱫᱚ ᱟᱞᱚ ᱛᱟᱦᱮᱱ ᱢᱟ, ᱵᱟᱠᱷᱟᱱ ᱱᱩᱠᱩ ᱫᱚ, ᱟᱪᱪᱷᱟ, ᱱᱮᱛᱟ ᱠᱚᱣᱟᱜ ᱫᱚ ᱵᱟᱵᱚ ᱧᱩᱛᱩᱢᱟ, ᱟᱵᱚ ᱫᱚ ᱱᱚᱣᱟ ᱜᱮᱵᱚ ᱜᱟᱞᱢᱟᱨᱟᱣᱟ, ᱚᱱᱠᱟᱱ ᱦᱚᱲ ᱠᱟᱱᱟ᱾ ᱢᱟᱱᱮ ᱟᱨᱦᱚᱸ ᱱᱚᱣᱟ ᱫᱚ ᱜᱷᱟᱯᱞᱟ ᱵᱟᱡᱤ ᱣᱟᱞᱟ ᱢᱟᱢᱞᱟ ᱛᱟᱦᱮᱱᱟ᱾ ᱟᱫᱚ ᱡᱟᱦᱟᱸᱭ ᱠᱟᱹᱢᱤ ᱠᱟᱱᱟᱭ, ᱡᱟᱦᱟᱸᱭ ᱠᱟᱹᱢᱤ ᱡᱤᱛᱠᱟᱹᱨ ᱟᱠᱟᱫᱼᱟᱭ, ᱵᱟᱠᱷᱟᱱ ᱡᱟᱦᱟᱸᱭ ᱵᱤᱪᱟᱹᱨᱮ ᱮᱢᱚᱜ ᱠᱟᱱᱟ, ᱡᱟᱦᱟᱸᱭ ᱥᱟᱦᱚᱥ ᱮ ᱥᱟᱢᱟᱝ ᱫᱟᱲᱮᱭᱟᱜ ᱠᱟᱱᱟ, ᱩᱱᱤ ᱜᱮᱥᱮ ᱱᱮᱛᱟ ᱫᱚ᱾ ᱟᱫᱚ ᱟᱹᱰᱤ ᱡᱟᱭᱜᱟ ᱨᱮ ᱱᱚᱣᱟ ᱯᱷᱮᱥᱵᱩᱠ ᱨᱮᱠᱚ ᱚᱞᱟ, ᱟᱨᱮ ᱥᱟᱞᱠᱷᱟᱱ ᱢᱩᱨᱢᱩ ᱢᱟ ᱡᱤᱣᱤᱫ ᱵᱚᱸᱜᱟ ᱠᱚ ᱢᱮᱛᱟᱭ ᱠᱟᱱ ᱫᱚ, ᱟᱨ ᱟᱹᱰᱤ ᱡᱟᱭᱜᱟ ᱨᱮ ᱥᱟᱞᱠᱷᱟᱱ ᱢᱩᱨᱢᱩᱣᱟᱜ ᱯᱷᱳᱴᱳ ᱞᱟᱜᱟᱣ ᱠᱟᱛᱮ ᱮᱠᱫᱚᱢ ᱫᱷᱩᱯ ᱵᱟᱹᱛᱤ ᱠᱚᱦᱚᱸ ᱠᱚ ᱡᱮᱨᱮᱫᱮᱜᱼᱟ᱾ ᱱᱩᱭ ᱢᱟ ᱵᱚᱸᱜᱟ ᱜᱮᱠᱚ ᱵᱟᱛᱟᱣᱮ ᱠᱟᱱᱟ᱾ ᱟᱫᱚ ᱤᱧᱟᱹᱜ ᱢᱮᱱ ᱨᱮᱭᱟᱜ, ᱵᱚᱸᱜᱟ ᱫᱚᱠᱚ ᱪᱤᱞᱤ ᱠᱟᱱᱟ? ᱵᱚᱸᱜᱟ ᱫᱚᱠᱚ ᱩᱱᱠᱩ ᱠᱟᱱᱟ ᱡᱟᱦᱟᱸᱭ ᱟᱢᱮ ᱵᱟᱧᱪᱟᱣ ᱢᱮᱭᱟ, ᱡᱟᱦᱟᱸᱭ ᱟᱢᱮ ᱜᱚᱲᱚᱣᱟᱢᱟ᱾ ᱟᱫᱚ ᱥᱟᱞᱠᱷᱟᱱ ᱢᱩᱨᱢᱩ ᱡᱩᱫᱤ ᱥᱟᱹᱨᱤᱜᱮ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮ ᱵᱤᱪᱟᱹᱨᱮ ᱮᱢᱮᱜᱼᱟ, ᱥᱤᱧ ᱧᱤᱫᱟᱹᱭ ᱠᱟᱹᱢᱤ ᱠᱟᱱᱟᱭ, ᱪᱷᱩᱴᱟᱹᱜ ᱠᱟᱱᱟᱭ, ᱠᱷᱟᱴᱟᱜ ᱠᱟᱱᱟᱭ, ᱟᱨ ᱛᱤᱱᱟᱹᱜ ᱜᱟᱱ ᱦᱚᱲ ᱵᱚᱸᱜᱟ ᱞᱮᱠᱟ ᱩᱱᱤ ᱠᱚ ᱢᱟᱱᱟᱣᱮ ᱠᱟᱱᱟ, ᱤᱱᱟᱹᱠᱷᱟᱱ ᱜᱚᱡ ᱮᱱ ᱵᱟᱫ ᱜᱮᱢ ᱢᱟᱱᱟᱣᱮᱭᱟ, ᱚᱱᱟ ᱫᱚ ᱪᱮᱫᱟᱜ? ᱜᱚᱡ ᱮᱱ ᱵᱟᱫ ᱢᱟ ᱡᱮᱛᱮ ᱜᱮᱠᱚ ᱢᱟᱱᱟᱣ ᱠᱚᱣᱟ, ᱡᱤᱣᱤᱫ ᱛᱮᱦᱚᱸ ᱠᱚ ᱢᱟᱱᱟᱣ ᱫᱟᱲᱮᱭᱟᱭ ᱠᱟᱱᱟ ᱛᱤᱱᱟᱹᱜ ᱜᱟᱱ ᱦᱚᱲ᱾ ᱛᱚ ᱚᱱᱟ ᱨᱮᱫᱚ ᱟᱢ ᱞᱟᱡ ᱦᱟᱹᱥᱩᱢ ᱠᱟᱱᱟ ᱪᱮᱫᱟᱜ? ᱛᱚ ᱠᱟᱛᱷᱟ ᱚᱱᱠᱟ ᱱᱤᱛ ᱦᱚᱸ ᱢᱮᱱᱟᱜᱼᱟ᱾ ᱥᱟᱱᱛᱟᱞᱤ ᱯᱟᱹᱨᱥᱤ ᱤᱧ ᱵᱟᱰᱟᱭᱟᱹᱧ ᱟᱹᱰᱤ ᱜᱟᱱ ᱦᱚᱲᱟᱜ ᱜᱚᱲᱚ ᱱᱚᱣᱟ ᱨᱮ ᱢᱮᱱᱟᱜᱼᱟ, ᱢᱮᱱᱠᱷᱟᱱ ᱤᱧ ᱡᱮ ᱯᱟᱨᱞᱤᱭᱟᱢᱮᱱᱴ ᱨᱮ ᱵᱟᱹᱧ ᱛᱟᱦᱮᱸ ᱠᱚᱜᱼᱟ, ᱱᱚᱣᱟ ᱦᱩᱭ ᱜᱮ ᱵᱟᱭ ᱦᱩᱭ ᱠᱚᱜᱼᱟ᱾ ᱯᱷᱤᱨ ᱯᱟᱨᱞᱤᱭᱟᱢᱮᱱᱴ ᱨᱮ ᱛᱟᱦᱮᱱ ᱥᱟᱞᱟᱜ ᱛᱮᱦᱚᱸ ᱤᱧ ᱡᱩᱫᱤ ᱠᱚᱝᱜᱨᱮᱥ ᱯᱟᱨᱴᱤ ᱥᱳᱱᱤᱭᱟ ᱜᱟᱱᱫᱷᱤ ᱵᱟᱹᱧ ᱵᱩᱡᱷᱟᱹᱣ ᱠᱮᱭᱟ, ᱮᱱ ᱨᱮᱦᱚᱸ ᱵᱟᱭ ᱦᱩᱭ ᱠᱚᱜᱼᱟ᱾ ᱯᱷᱤᱨ ᱤᱧ ᱡᱩᱫᱤ ᱦᱩᱱᱟᱹᱝ ᱮᱢᱯᱤ ᱜᱮ ᱛᱟᱦᱮᱱ ᱥᱟᱱᱟᱣᱚᱜ ᱨᱮᱭᱟᱜ ᱤᱪᱪᱷᱟ ᱛᱟᱦᱮᱸ ᱠᱚᱜᱼᱟ, ᱤᱱᱟᱹᱠᱷᱟᱱ ᱵᱚᱛᱚᱨ ᱛᱮ ᱦᱩᱱᱟᱹᱝ ᱥᱳᱱᱤᱭᱟ ᱜᱟᱱᱫᱷᱤ ᱴᱷᱮᱱ 8 ᱰᱤᱥᱮᱢᱵᱚᱨ 2003 ᱥᱟᱞ, 8 ᱰᱤᱥᱮᱢᱵᱚᱨ 2003 ᱥᱟᱞ ᱨᱮ 2000 ᱜᱟᱱ ᱦᱚᱲ ᱯᱩᱨᱟᱹ ᱨᱮᱞ ᱜᱟᱹᱰᱤ ᱠᱚ ᱵᱩᱠᱤᱝ ᱠᱟᱛᱮ ᱴᱟᱴᱟ ᱠᱷᱚᱱ ᱫᱤᱞᱞᱤ ᱠᱚᱝᱜᱨᱮᱥ ᱚᱫᱷᱭᱚᱠᱥ ᱥᱳᱱᱤᱭᱟ ᱜᱟᱱᱫᱷᱤᱭᱟᱜ ᱚᱲᱟᱜ ᱨᱮ ᱤᱧ ᱵᱤᱡᱮᱯᱤ ᱨᱤᱱᱤᱡ ᱮᱢᱯᱤ ᱠᱷᱩᱞᱟᱹᱢ ᱠᱷᱩᱞᱤ ᱪᱮᱫ ᱞᱮᱠᱟᱨᱤᱧ ᱥᱮᱱ ᱠᱚᱜᱼᱟ? ᱵᱤᱡᱮᱯᱤ ᱢᱟᱠᱚ ᱚᱰᱚᱠ ᱠᱟᱹᱧ ᱜᱮᱭᱟ ᱦᱩᱱᱟᱹᱝ ᱯᱟᱨᱴᱤ ᱵᱤᱨᱳᱫᱷᱤ ᱠᱨᱤᱭᱟᱠᱚᱞᱟᱯ ᱨᱮ, ᱟᱨ ᱤᱱᱟᱹ ᱵᱟᱫ ᱴᱤᱠᱤᱴ ᱦᱚᱸ ᱦᱩᱱᱟᱹᱝ ᱵᱟᱠᱚ ᱤᱢᱟᱹᱧᱟ᱾ ᱟᱫᱚ ᱤᱧ ᱢᱟ ᱚᱱᱟ ᱠᱚ ᱵᱟᱹᱧ ᱪᱤᱱᱛᱟᱹ ᱞᱮᱫᱼᱟ᱾ ᱤᱧ ᱩᱭᱦᱟᱹᱨ ᱠᱮᱜᱼᱟ ᱮᱢᱯᱤ ᱮᱢᱮᱞᱮ ᱫᱚ ᱦᱚᱲ ᱢᱤᱫ ᱵᱟᱨ ᱫᱷᱟᱣ ᱮ ᱵᱮᱱᱟᱜ, ᱜᱩᱡᱩᱜ ᱦᱟᱹᱵᱤᱡ ᱫᱚ ᱵᱟᱭ ᱵᱮᱱᱟᱜ᱾ ᱞᱮᱠᱤᱱ ᱢᱤᱫᱴᱟᱝ ᱵᱷᱟᱥᱟ ᱪᱮ ᱦᱟᱥᱟᱧ ᱡᱤᱛᱠᱟᱹᱨ ᱞᱟᱹᱜᱤᱫ, ᱡᱤᱛᱠᱟᱹᱨ ᱫᱟᱲᱮᱭᱟᱜ ᱠᱷᱟᱱ ᱚᱱᱟ ᱫᱚ ᱡᱟᱭᱡᱩᱜᱽ ᱢᱤᱫᱴᱟᱝ ᱨᱟᱹᱥᱠᱟᱹ ᱨᱮᱭᱟᱜ, ᱤᱛᱤᱦᱟᱥ ᱨᱮᱭᱟᱜ ᱠᱟᱛᱷᱟ ᱦᱩᱭᱩᱜᱼᱟ᱾ ᱟᱨᱦᱚᱸ ᱟᱹᱰᱤ ᱜᱟᱱ ᱠᱟᱛᱷᱟ ᱢᱮᱱᱟᱜᱼᱟ᱾ ᱛᱚ ᱤᱧᱟᱹᱜ ᱢᱮᱱ ᱨᱮᱭᱟᱜ ᱡᱮ ᱵᱟᱰᱟᱭ ᱜᱮᱭᱟ ᱠᱚ ᱥᱟᱞᱠᱷᱟᱱ ᱢᱩᱨᱢᱩ ᱱᱩᱭ ᱜᱮ ᱱᱚᱣᱟ ᱠᱚ ᱠᱟᱹᱢᱤ ᱟᱠᱟᱫ ᱫᱚ, ᱦᱤᱥᱟᱹ ᱥᱩᱭᱟᱹ ᱛᱮ ᱱᱩᱠᱩ ᱠᱚᱜᱮ ᱥᱤᱵᱩ ᱥᱚᱨᱮᱱ ᱠᱚ ᱥᱟᱨᱦᱟᱣ ᱠᱮᱫᱮᱭᱟ 22 ᱰᱤᱥᱮᱢᱵᱚᱨ 2008 ᱥᱟᱞ ᱨᱮ᱾ ᱢᱟᱱᱮ ᱡᱟᱦᱟᱸᱭ ᱮᱢᱯᱤ ᱛᱟᱦᱮᱸ ᱠᱟᱱᱟᱭ, ᱞᱮᱠᱤᱱ ᱡᱟᱦᱟᱸ ᱵᱷᱳᱴ ᱦᱩᱭᱮᱱᱟ 22 ᱰᱤᱥᱮᱢᱵᱚᱨ 2003, ᱚᱸᱰᱮ ᱵᱷᱳᱴ ᱦᱚᱸ ᱵᱟᱭ ᱮᱢ ᱞᱟᱜᱼᱟ᱾ ᱟᱨ ᱱᱩᱭ ᱢᱟ ᱛᱤᱥ ᱦᱚᱸ ᱡᱟᱦᱟᱱᱟᱜ ᱯᱟᱨᱞᱤᱭᱟᱢᱮᱱᱴ ᱨᱮᱜᱮ ᱵᱟᱭ ᱨᱚᱲ ᱟᱠᱟᱫ᱾ ᱱᱤᱛ ᱦᱚᱸ ᱮᱢᱯᱤ ᱠᱟᱱᱟ᱾ ᱟᱫᱚ ᱢᱤᱫᱴᱟᱝ ᱪᱮᱫ ᱦᱚᱸ ᱵᱟᱭ ᱨᱚᱲ ᱫᱟᱲᱮᱭᱟᱜᱼᱟ, ᱢᱚᱪᱟᱭ ᱠᱩᱞᱩᱯ ᱠᱟᱜᱼᱟ, ᱩᱱᱤᱜᱮ ᱢᱟᱨᱟᱝ ᱱᱮᱛᱟ᱾ ᱟᱨ ᱤᱧᱟᱹᱜ ᱵᱷᱟᱥᱚᱱ ᱫᱚ ᱯᱟᱨᱞᱤᱭᱟᱢᱮᱱᱴ ᱨᱮᱭᱟᱜ ᱯᱮ ᱟᱸᱡᱚᱢ ᱟᱠᱟᱫ ᱜᱮᱭᱟ, ᱥᱤᱰᱤ ᱠᱚ ᱢᱮᱱᱟᱜᱼᱟ᱾ ᱞᱮᱠᱤᱱ ᱤᱧ ᱫᱚ 4 ᱥᱟᱞ ᱜᱟᱱ ᱮᱢᱯᱤᱧ ᱛᱟᱦᱮᱸ ᱠᱟᱱᱟ᱾ ᱥᱟᱱᱛᱟᱞᱤ ᱵᱷᱟᱥᱟ ᱟᱱᱫᱳᱞᱚᱱ ᱨᱮᱜᱮ ᱯᱩᱨᱟᱹ ᱥᱤᱧ ᱧᱤᱫᱟᱹ ᱤᱧ ᱢᱟᱧ ᱞᱟᱜᱟᱣᱮᱱ ᱜᱮᱭᱟ, ᱤᱧ ᱵᱟᱹᱦᱩᱧ ᱞᱟᱜᱟᱣ ᱠᱟᱫᱮᱭᱟ, ᱯᱩᱨᱟᱹ ᱯᱚᱨᱤᱵᱟᱨ᱾ ᱟᱫᱚ ᱤᱧᱟᱹᱜ ᱢᱮᱱ ᱨᱮᱭᱟᱜ ᱱᱤᱛ ᱫᱚ ᱟᱠᱷᱨᱤ ᱥᱚᱢᱚᱭ ᱠᱟᱱᱟ, ᱤᱧᱟᱹᱜ ᱦᱚᱸ, ᱥᱚᱢᱟᱡᱟᱜ ᱦᱚᱸ᱾ ᱟᱫᱚ ᱫᱮᱞᱟ ᱵᱚᱱ, ᱟᱯᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ, ᱠᱟᱹᱢᱤᱭᱟᱹ ᱠᱚ, ᱡᱚᱛᱚᱧ ᱥᱟᱨᱦᱟᱣ ᱯᱮᱭᱟ᱾ ᱟᱵᱚ ᱴᱷᱮᱱ ᱜᱮ ᱥᱚᱢᱟᱡᱽ ᱵᱟᱧᱪᱟᱣ ᱨᱮᱭᱟᱜ ᱱᱤᱛ ᱨᱟᱱ ᱢᱮᱱᱟᱜᱼᱟ᱾ ᱟᱫᱚ ᱟᱵᱚ ᱥᱯᱤᱰ ᱵᱟᱲᱦᱟᱣ ᱦᱩᱭᱩᱜᱼᱟ, ᱵᱷᱚᱞᱤᱭᱩᱢ ᱦᱚᱸ ᱵᱟᱲᱦᱟᱣ ᱦᱩᱭᱩᱜᱼᱟ᱾ ᱟᱫᱚ ᱚᱱᱟ ᱞᱟᱹᱜᱤᱫ ᱛᱮ ᱛᱷᱚᱲᱟ ᱨᱤᱥᱟᱨᱪ ᱮᱱᱰ ᱰᱮᱵᱷᱞᱚᱯᱢᱮᱱᱴ ᱪᱮ ᱤᱱᱳᱵᱷᱮᱥᱚᱱ, ᱱᱟᱣᱟ ᱱᱟᱣᱟ ᱩᱯᱟᱹᱭ ᱟᱵᱚ ᱵᱮᱱᱟᱣ ᱨᱟᱠᱟᱵ ᱦᱩᱭᱩᱜᱼᱟ᱾ ᱟᱨ ᱛᱷᱚᱲᱟ ᱥᱤᱧ ᱧᱤᱫᱟᱹ ᱵᱚ ᱠᱟᱹᱢᱤ ᱢᱟ᱾ ᱡᱮᱛᱮ ᱦᱚᱲ ᱫᱚ ᱵᱟᱠᱚ ᱠᱟᱹᱢᱤ ᱫᱟᱲᱮᱭᱟᱜᱼᱟ, ᱤᱧ ᱵᱟᱰᱟᱭ, ᱞᱮᱠᱤᱱ ᱟᱯᱮ ᱛᱟᱞᱟ ᱠᱷᱚᱱ ᱠᱤᱪᱷᱩ ᱜᱟᱱ ᱦᱚᱲ ᱫᱚ ᱱᱚᱝᱠᱟ ᱩᱭᱦᱟᱹᱨ ᱯᱮ ᱡᱮ ᱱᱚᱣᱟ ᱥᱚᱢᱟᱡᱽ ᱛᱮᱦᱮᱧ ᱜᱩᱡᱩᱜ ᱚᱵᱚᱥᱛᱷᱟ ᱨᱮ ᱥᱮᱴᱮᱨ ᱟᱠᱟᱱᱟ᱾ ᱟᱵᱚ ᱴᱷᱮᱱ ᱢᱤᱫᱴᱟᱝ ᱱᱮᱛᱟ ᱢᱮᱱᱟᱭᱟ, ᱟᱨ ᱱᱤᱛᱤ ᱦᱚᱸ ᱢᱮᱱᱟᱜᱼᱟ, ᱨᱚᱬᱱᱤᱛᱤ ᱦᱚᱸ ᱢᱮᱱᱟᱜᱼᱟ᱾ ᱫᱮᱞᱟ ᱵᱚᱱ ᱢᱤᱫᱴᱟᱝ ᱟᱠᱷᱨᱤ ᱫᱷᱟᱠᱠᱟ ᱵᱚ ᱢᱟᱨᱟᱣᱟ, ᱱᱚᱣᱟ ᱥᱚᱢᱟᱡᱽ ᱵᱚ ᱡᱤᱛᱠᱟᱹᱨᱟ᱾ ᱟᱫᱚ ᱱᱤᱛ ᱫᱚ ᱤᱧ ᱯᱩᱥᱴᱟᱹᱣ ᱤᱧ ᱞᱟᱹᱭ ᱟᱯᱮ ᱠᱟᱱᱟ ᱡᱮ ᱱᱚᱣᱟ ᱯᱮᱭᱟ ᱵᱤᱢᱟᱨᱤ ᱡᱟᱦᱟᱸ ᱵᱮᱵᱚᱥᱛᱷᱟ ᱞᱮᱠᱟ ᱢᱮᱱᱟᱜᱼᱟ, ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ,